ᱥᱟᱱᱛᱟᱲ ᱥᱴᱩᱰᱮᱱᱴᱥ ᱠᱚ ᱩᱱᱟᱹᱜ ᱠᱚ ᱤᱱᱴᱮᱞᱤᱡᱮᱱᱥ ᱜᱮᱭᱟ, ᱮᱴᱟᱜ ᱪᱷᱟᱹᱛᱤᱠ ᱥᱴᱩᱰᱮᱱᱴ ᱠᱚ ᱫᱟᱜ ᱠᱚ ᱧᱩ ᱦᱚᱪᱚ ᱠᱚᱣᱟ᱾ ᱟᱯᱮ ᱠᱚᱣᱟᱜ ᱥᱩᱨ ᱥᱩᱯᱩᱨ ᱯᱨᱟᱭᱢᱟᱨᱤ ᱥᱠᱩᱞ, ᱦᱟᱭ ᱥᱠᱩᱞ ᱠᱚᱨᱮ ᱡᱩᱫᱤ ᱯᱮ ᱪᱮᱠ ᱠᱚᱣᱟ, 1 ᱠᱷᱚᱱ 10 ᱜᱚᱴᱟᱝ ᱢᱮᱨᱤᱴ ᱨᱮ ᱚᱱᱛᱚᱛᱚ ᱵᱟᱨᱭᱟ ᱠᱷᱚᱱ ᱯᱮᱭᱟ ᱥᱟᱱᱛᱟᱲ ᱥᱴᱩᱰᱮᱱᱴ ᱠᱚᱣᱟᱜ ᱧᱩᱛᱩᱢ ᱫᱚ ᱛᱟᱦᱮᱱ ᱜᱮᱭᱟ᱾ ᱢᱮᱱᱠᱷᱟᱱ ᱥᱟᱱᱟᱢ ᱠᱚᱜᱮ ᱯᱮ ᱵᱟᱰᱟᱭ ᱛᱟᱵᱚᱱᱟ, ᱮᱰᱩᱠᱮᱥᱚᱱ ᱥᱮ ᱥᱮᱪᱮᱫ ᱨᱮᱱᱟᱜ ᱫᱟᱲᱮ ᱴᱷᱮᱱ ᱫᱚ ᱱᱤᱛ ᱫᱷᱟᱹᱵᱤᱡ ᱛᱮ ᱚᱠᱚᱭ ᱦᱚᱸ ᱵᱟᱝ ᱠᱚ ᱡᱤᱛᱠᱟᱹᱨ ᱟᱠᱟᱱᱟ᱾ ᱢᱤᱫᱴᱟᱝ ᱦᱚᱲ ᱴᱷᱮᱱ ᱮᱰᱩᱠᱮᱥᱚᱱ ᱵᱟᱝ ᱛᱟᱦᱮᱱ ᱠᱷᱟᱱ ᱩᱱᱤ ᱫᱚ ᱟᱹᱰᱤ ᱥᱟᱺᱜᱤᱧ ᱵᱟᱝ ᱮ ᱧᱮᱞ ᱧᱟᱢ ᱫᱟᱲᱮᱭᱟᱜᱼᱟ᱾ ᱥᱚᱴᱷᱤᱠ ᱥᱮᱪᱮᱫ ᱜᱮ ᱢᱟᱹᱱᱢᱤ ᱥᱢᱟᱨᱴ ᱮᱭᱟᱭ, ᱥᱟᱶᱛᱮ ᱠᱚᱱᱯᱷᱤᱰᱮᱱᱥ ᱮ ᱟᱹᱜᱩᱭ ᱛᱟᱭᱟ ᱟᱨ ᱵᱷᱤᱛᱤᱨ ᱠᱷᱚᱱ ᱥᱟᱦᱚᱥ ᱮ ᱮᱢᱟᱭᱟ᱾ ᱡᱚᱠᱷᱚᱱ ᱜᱮ ᱮᱰᱩᱠᱮᱥᱚᱱ ᱵᱨᱤᱞᱤᱭᱮᱱᱴ ᱨᱮᱱᱟᱜ ᱠᱟᱛᱷᱟ ᱠᱚ ᱨᱟᱠᱟᱵ ᱟᱠᱟᱱᱟ, ᱩᱱᱜᱮ ᱠᱳᱱᱳ ᱱᱟ ᱠᱳᱱᱳ ᱵᱷᱟᱵᱮ ᱟᱹᱫᱤᱵᱟᱹᱥᱤ, ᱴᱨᱟᱭᱤᱵᱽ ᱮᱱᱰ ᱫᱚᱞᱤᱛ ᱠᱟᱥᱴ ᱨᱮᱱ ᱦᱚᱲᱟᱜ ᱠᱟᱱᱮᱠᱥᱚᱱ ᱧᱮᱞ ᱧᱟᱢ ᱟᱠᱟᱱᱟ᱾ ᱱᱚᱣᱟ ᱨᱮᱱᱟᱜ ᱢᱟᱨᱟᱝ ᱫᱟᱹᱭᱠᱟᱹ ᱫᱚ ᱦᱩᱭᱩᱜ ᱠᱟᱱᱟ ᱵᱟᱵᱟ ᱥᱟᱦᱮᱵᱽ ᱟᱢᱵᱮᱫᱠᱚᱨ, ᱡᱟᱦᱟᱸᱭᱟᱜ ᱥᱮᱪᱮᱫ ᱫᱟᱲᱮ ᱴᱷᱮᱱ ᱵᱟᱢᱲᱮ ᱠᱚᱦᱚᱸ ᱠᱚ ᱯᱟᱹᱦᱩᱲ ᱦᱚᱪᱚ ᱟᱠᱟᱱᱟ᱾ ᱵᱟᱵᱟ ᱥᱟᱦᱮᱵᱽ ᱦᱚᱸ ᱢᱤᱫᱴᱟᱝ ᱫᱚᱞᱤᱛ ᱜᱟᱛᱟᱠ ᱨᱮᱱ ᱦᱚᱲ ᱜᱮ ᱛᱟᱦᱮᱸ ᱠᱟᱱᱟᱭ᱾ ᱛᱮᱦᱮᱧ 2023 ᱥᱟᱞ ᱥᱮᱴᱮᱨ ᱠᱟᱱ ᱨᱮᱦᱚᱸ ᱵᱷᱟᱨᱚᱛ ᱫᱤᱥᱚᱢ ᱨᱮᱱ ᱱᱚᱢᱵᱚᱨ 1 ᱥᱠᱚᱞᱟᱨ ᱥᱮ ᱮᱰᱩᱠᱮᱴᱮᱰ ᱯᱟᱨᱥᱮᱱ ᱫᱚᱭ ᱦᱩᱭᱩᱜ ᱠᱟᱱᱟᱭ ᱵᱟᱵᱟ ᱥᱟᱦᱮᱵᱽ ᱟᱢᱵᱮᱫᱠᱚᱨ ᱜᱮ᱾ ᱤᱧ ᱟᱨ ᱫᱩᱞᱟᱞ ᱫᱟᱫᱟ 2 ᱥᱮᱨᱢᱟ ᱨᱮ ᱥᱟᱱᱛᱟᱲ ᱥᱴᱩᱰᱮᱱᱴ ᱠᱚᱣᱟᱜ ᱢᱮᱨᱤᱴ ᱤᱫᱤ ᱠᱟᱛᱮ ᱞᱤᱧ ᱨᱤᱥᱟᱨᱪ ᱞᱮᱫ ᱛᱟᱦᱮᱱᱟ᱾ ᱟᱹᱞᱤᱧᱟᱜ ᱰᱮᱴᱟ ᱨᱮ ᱡᱟᱦᱟᱸᱭ ᱞᱟᱹᱭ ᱫᱟᱭ, ᱚᱱᱟ ᱫᱚ ᱦᱩᱭᱩᱜ ᱠᱟᱱᱟ 10 ᱜᱚᱴᱟᱝ ᱥᱟᱱᱛᱟᱲ ᱯᱟᱹᱴᱷᱩᱣᱟᱹ ᱨᱮ ᱵᱟᱨᱭᱟ ᱥᱴᱩᱰᱮᱱᱴ ᱫᱚ ᱤᱱᱴᱮᱞᱤᱡᱮᱱᱥ, ᱯᱩᱱᱭᱟ ᱫᱚ ᱮᱵᱷᱟᱨᱮᱡᱽ ᱱᱚᱞᱮᱡᱽ ᱟᱨ ᱵᱟᱹᱠᱤ ᱯᱩᱱᱭᱟ ᱯᱟᱹᱴᱷᱩᱣᱟᱹ ᱫᱚ ᱵᱩᱫᱽᱫᱷᱤ ᱢᱮᱱᱟᱜ ᱛᱟᱠᱚᱣᱟ, ᱢᱮᱱᱠᱷᱟᱱ ᱥᱠᱩᱞ ᱵᱟᱝ ᱠᱚ ᱪᱟᱞᱟᱜᱼᱟ᱾ ᱱᱩᱠᱩ ᱯᱩᱱᱭᱟ ᱜᱤᱫᱽᱨᱟᱹ ᱥᱠᱩᱞ ᱵᱟᱝ ᱪᱟᱞᱟᱣ ᱨᱮᱱᱟᱜ ᱯᱟᱹᱭᱞᱟᱹ ᱠᱟᱨᱚᱱ ᱫᱚ ᱦᱩᱭᱩᱜ ᱠᱟᱱᱟ ᱞᱮᱝᱜᱩᱭᱮᱡᱽ ᱯᱨᱚᱵᱞᱮᱢ᱾ ᱢᱮᱱᱮᱫ ᱫᱚ ᱯᱩᱛᱷᱤ ᱥᱮ ᱵᱳᱭ ᱨᱮᱱᱟᱜ ᱵᱷᱟᱥᱟ 90% ᱜᱮ ᱵᱚᱦᱚᱜ ᱨᱮ ᱵᱟᱝ ᱵᱚᱞᱚ ᱟᱠᱚᱣᱟ᱾ ᱥᱟᱶᱛᱮ ᱢᱤᱫᱴᱮᱱ ᱫᱮᱠᱳ ᱴᱤᱪᱟᱨ ᱥᱟᱶ ᱠᱟᱱᱮᱠᱥᱮᱱ ᱵᱟᱝ ᱠᱚ ᱛᱮᱭᱟᱨ ᱫᱟᱲᱮᱭᱟᱜᱼᱟ᱾ ᱟᱨ ᱢᱩᱪᱟᱹᱫ ᱟᱹᱰᱤ ᱢᱟᱨᱟᱝ ᱠᱟᱨᱚᱱ ᱫᱚ ᱦᱩᱭᱩᱜ ᱠᱟᱱᱟ ᱟᱭᱳᱼᱵᱟᱵᱟ ᱥᱮ ᱯᱮᱨᱮᱱᱴᱥ᱾ ᱱᱩᱠᱩ ᱨᱮᱱ ᱟᱭᱳᱼᱵᱟᱵᱟ 99% ᱜᱮ ᱚᱞᱚᱜ ᱯᱟᱲᱦᱟᱣ ᱵᱟᱝ ᱠᱚ ᱵᱟᱰᱟᱭᱟ ᱟᱨ ᱵᱟᱝᱠᱷᱟᱱ ᱢᱟᱛᱟᱞ ᱜᱮᱭᱟ ᱠᱚ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱟᱠᱚᱨᱮᱱ ᱜᱤᱫᱽᱨᱟᱹ ᱪᱮᱫ ᱠᱚ ᱪᱤᱠᱟᱹᱭᱮᱫᱟ, ᱚᱱᱟ ᱨᱮᱱᱟᱜ ᱞᱮᱠᱷᱟ ᱡᱚᱠᱷᱟ ᱜᱮ ᱵᱟᱝ ᱠᱚ ᱫᱚᱦᱚᱭᱟ᱾ ᱥᱠᱩᱞ ᱵᱟᱝ ᱠᱩᱞ ᱠᱟᱛᱮ ᱜᱤᱫᱽᱨᱟᱹ ᱠᱷᱚᱱ ᱜᱮ ᱞᱮᱵᱟᱨ ᱠᱷᱟᱴᱟᱣ ᱞᱟᱹᱜᱤᱫ ᱠᱚ ᱢᱳᱴᱤᱵᱷᱮᱴ ᱠᱚᱣᱟ᱾ ᱱᱩᱠᱩ ᱜᱤᱫᱽᱨᱟᱹ ᱠᱚᱦᱚᱸ ᱡᱩᱫᱤ ᱥᱚᱴᱷᱤᱠ ᱜᱟᱭᱰᱮᱱᱥ ᱠᱚ ᱧᱟᱢᱟ, ᱮᱵᱷᱟᱨᱮᱡᱽ ᱪᱷᱟᱹᱛᱤᱠ ᱥᱴᱩᱰᱮᱱᱴ ᱠᱚ ᱥᱟᱶ ᱴᱚᱠᱠᱚᱨ ᱠᱚ ᱮᱢ ᱫᱟᱲᱮᱭᱟᱜᱼᱟ᱾ ᱯᱟᱨᱥᱚᱱᱟᱞᱤ ᱤᱧᱟᱹᱜ ᱢᱤᱫᱴᱟᱝ ᱮᱠᱥᱯᱤᱨᱤᱭᱮᱱᱥ ᱤᱧ ᱥᱮᱭᱟᱨ ᱟᱯᱮ ᱜᱮ᱾ ᱤᱧ ᱡᱚᱠᱷᱚᱱ ᱦᱟᱭ ᱥᱠᱩᱞ ᱨᱤᱧ ᱚᱞᱚᱜ ᱠᱟᱱ ᱛᱟᱦᱮᱱᱟ, ᱟᱞᱮ ᱡᱚᱠᱷᱚᱱ ᱞᱟᱭᱤᱯᱷ ᱨᱮᱱᱟᱜ ᱯᱟᱹᱭᱞᱟᱹ ᱢᱟᱨᱟᱝ ᱵᱤᱱᱤᱰ, ᱢᱮᱱᱮᱫ ᱫᱚ ᱵᱳᱨᱰ ᱮᱠᱡᱟᱢ, 10th ᱥᱮ ᱢᱟᱫᱽᱫᱷᱚᱢᱤᱠ ᱞᱮ ᱮᱢ ᱞᱮᱫ ᱛᱟᱦᱮᱱᱟ, ᱫᱮᱠᱳ ᱥᱴᱩᱰᱮᱱᱴ ᱟᱨ ᱥᱟᱱᱛᱟᱲ ᱥᱴᱩᱰᱮᱱᱴ ᱢᱮᱥᱟ ᱠᱟᱛᱮ ᱴᱳᱴᱟᱞ ᱯᱨᱟᱭ 50 ᱡᱚᱱ ᱞᱮᱠᱟᱞᱮ ᱛᱟᱦᱮᱸ ᱠᱟᱱᱟ᱾ ᱚᱸᱰᱮ ᱯᱨᱟᱭ 40 ᱡᱚᱱ ᱥᱴᱩᱰᱮᱱᱴ ᱫᱚᱞᱮ ᱯᱟᱥ ᱞᱮᱫ ᱛᱟᱦᱮᱱᱟ ᱟᱨ ᱥᱟᱨᱮᱡ ᱟᱠᱟᱱ 10 ᱜᱚᱴᱟᱝ ᱥᱴᱩᱰᱮᱱᱴ ᱫᱚᱠᱚ ᱯᱷᱮᱞ ᱞᱮᱫ ᱛᱟᱦᱮᱱᱟ᱾ ᱚᱱᱟᱨᱮ ᱢᱤᱫᱴᱮᱱ ᱥᱩᱢᱩᱝ ᱜᱮ ᱥᱟᱱᱛᱟᱲ ᱥᱴᱩᱰᱮᱱᱴ ᱮ ᱛᱟᱦᱮᱸ ᱠᱟᱱᱟ, ᱵᱟᱹᱠᱤ ᱱᱟᱭᱤᱱ ᱜᱚᱴᱟᱝ ᱥᱴᱩᱰᱮᱱᱴ ᱫᱚ ᱪᱷᱟᱹᱛᱤᱠ ᱠᱚ ᱛᱟᱦᱮᱸ ᱠᱟᱱᱟ᱾ ᱱᱚᱣᱟ ᱨᱮᱜᱮ ᱠᱞᱤᱭᱟᱨ ᱵᱩᱡᱷᱟᱹᱜ ᱠᱟᱱᱟ ᱥᱟᱱᱛᱟᱲ ᱥᱴᱩᱰᱮᱱᱴ ᱠᱚ ᱚᱞᱚᱜ ᱯᱟᱲᱦᱟᱣ ᱨᱮ ᱛᱤᱱᱟᱹᱜ ᱵᱚᱱ ᱥᱤᱨᱤᱭᱟᱥ ᱜᱮᱭᱟ᱾ ᱢᱮᱱᱠᱷᱟᱱ ᱱᱚᱣᱟ ᱥᱤᱨᱤᱭᱟᱥᱱᱮᱥ ᱡᱟᱹᱥᱛᱤ ᱫᱤᱱ ᱵᱟᱝ ᱵᱚᱱ ᱫᱚᱦᱚ ᱫᱟᱲᱮᱭᱟᱜᱼᱟ᱾ ᱤᱧᱟᱹᱜ ᱢᱚᱱᱮᱭ ᱞᱟᱹᱭᱫᱟᱭ, ᱡᱩᱫᱤ ᱥᱟᱱᱛᱟᱲᱤ ᱯᱟᱹᱨᱥᱤ ᱥᱮ ᱵᱷᱟᱥᱟ ᱛᱮ ᱥᱠᱩᱞ ᱠᱚᱨᱮᱱᱟᱜ ᱤᱱᱯᱷᱨᱟᱥᱴᱨᱟᱠᱪᱟᱨ ᱴᱷᱤᱠ ᱥᱟᱺᱦᱤᱡ ᱛᱟᱦᱮᱱᱟ, ᱡᱷᱚᱛᱚ ᱥᱟᱱᱛᱟᱲ ᱮᱨᱤᱭᱟ ᱨᱮ ᱥᱟᱱᱛᱟᱲᱤ ᱢᱤᱰᱤᱭᱟᱢ ᱛᱮ ᱚᱞᱚᱜ ᱨᱮᱱᱟᱜ ᱫᱟᱣ ᱵᱚᱱ ᱧᱟᱢ ᱫᱟᱲᱮᱭᱟᱜᱼᱟ, ᱩᱱᱫᱚ 99% ᱥᱟᱱᱛᱟᱲ ᱠᱚᱜᱮ ᱮᱰᱩᱠᱮᱴᱮᱰ ᱫᱟᱲᱮᱭᱟᱜᱼᱟ ᱵᱚᱱ᱾ ᱟᱨ ᱱᱚᱣᱟ ᱵᱟᱝ ᱨᱮᱦᱚᱸ ᱵᱮᱝᱜᱚᱞᱤ, ᱦᱤᱱᱫᱤ, ᱩᱲᱤᱭᱟ ᱢᱤᱰᱤᱭᱟᱢ ᱠᱚᱨᱮ ᱦᱚᱸ ᱡᱩᱫᱤ ᱯᱩᱛᱷᱤ ᱥᱮ ᱵᱳᱭ ᱠᱚᱨᱮᱱᱟᱜ ᱵᱷᱟᱥᱟ ᱡᱮᱡᱟᱨ ᱟᱯᱚᱱ ᱟᱹᱯᱤᱱ ᱮᱨᱤᱭᱟ ᱵᱷᱤᱛᱛᱤᱠ ᱦᱩᱭᱩᱜᱼᱟ, ᱱᱚᱣᱟ ᱨᱮᱦᱚᱸ ᱥᱠᱩᱞ ᱵᱟᱝ ᱪᱟᱞᱟᱣ ᱨᱮᱱᱟᱜ ᱨᱮᱴ ᱟᱹᱰᱤ ᱜᱮ ᱠᱚᱢ ᱫᱟᱲᱮᱭᱟᱜᱼᱟ᱾ ᱪᱮᱫᱟᱜ ᱥᱮ ᱟᱞᱮ ᱵᱮᱝᱜᱚᱞ ᱯᱚᱱᱚᱛ ᱨᱮᱱᱟᱜ ᱫᱟᱹᱭᱠᱟᱹ ᱜᱮ ᱡᱩᱫᱤᱧ ᱞᱟᱹᱭᱟ, ᱵᱮᱝᱜᱚᱞᱤ ᱢᱤᱰᱤᱭᱟᱢ ᱨᱮᱱᱟᱜ ᱯᱩᱛᱷᱤ ᱠᱚᱫᱚ ᱠᱳᱞᱠᱟᱛᱟ ᱨᱮᱱᱟᱜ ᱵᱷᱟᱥᱟ ᱛᱮ ᱚᱞ ᱛᱟᱦᱮᱱᱟ, ᱢᱮᱱᱠᱷᱟᱱ ᱠᱳᱞᱠᱟᱛᱟ ᱨᱮᱱᱟᱜ ᱵᱟᱝᱞᱟ ᱵᱷᱟᱥᱟ ᱟᱨ ᱢᱤᱫᱱᱟᱯᱩᱨ, ᱵᱟᱸᱠᱩᱲᱟ, ᱯᱩᱨᱩᱞᱤᱭᱟᱹ, ᱡᱷᱟᱲᱜᱨᱟᱢ ᱨᱮᱱᱟᱜ ᱵᱟᱝᱞᱟ ᱵᱷᱟᱥᱟ ᱫᱚ 80% ᱜᱮ ᱵᱷᱮᱜᱟᱨ ᱜᱮᱭᱟ᱾ ᱱᱚᱣᱟ ᱜᱮ ᱰᱟᱭᱞᱮᱠᱴ ᱚᱯᱷ ᱞᱮᱝᱜᱩᱭᱮᱡᱽ ᱠᱚ ᱢᱮᱛᱟᱜᱼᱟ᱾ ᱱᱚᱣᱟ ᱢᱤᱫᱴᱟᱝ ᱟᱹᱰᱤ ᱢᱟᱨᱟᱝ ᱯᱨᱚᱵᱞᱮᱢ ᱠᱟᱱᱟ᱾ ᱟᱨ ᱱᱚᱣᱟ ᱜᱮ ᱤᱱᱰᱤᱭᱟᱱ ᱮᱰᱩᱠᱮᱥᱚᱱ ᱥᱤᱥᱴᱮᱢ ᱨᱮᱱᱟᱜ ᱟᱹᱰᱤ ᱢᱟᱨᱟᱝ ᱞᱩᱯᱦᱳᱞ ᱥᱮ ᱯᱷᱮᱞᱤᱭᱳᱨ ᱢᱮᱱᱛᱮ ᱟᱹᱰᱤ ᱦᱚᱲ ᱜᱮᱠᱚ ᱢᱚᱱᱮᱭᱟ᱾ ᱢᱩᱪᱟᱹᱫ ᱨᱮ ᱚᱱᱟᱜᱤᱧ ᱢᱮᱛᱟ ᱯᱮᱭᱟ, ᱮᱰᱩᱠᱮᱥᱚᱱ ᱨᱤᱞᱮᱵᱷᱮᱱᱴ ᱵᱷᱤᱰᱤᱭᱳ ᱫᱚ ᱟᱵᱚᱨᱮᱱ ᱥᱟᱱᱛᱟᱲ ᱠᱚᱴᱷᱮᱱ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱥᱟᱶᱛᱮ ᱟᱞᱮᱭᱟᱜ ᱠᱟᱹᱢᱤ ᱦᱚᱨᱟ ᱯᱮ ᱠᱩᱥᱤᱭᱟᱜ ᱠᱟᱱ ᱠᱷᱟᱱ ᱚᱞ ᱤᱛᱩᱱ ᱯᱮᱡᱽ ᱯᱷᱚᱞᱚᱭ ᱯᱮ ᱟᱨ ᱤᱭᱩᱴᱤᱭᱩᱵ ᱪᱮᱱᱮᱞ ᱦᱚᱸ ᱥᱟᱵᱥᱠᱨᱟᱭᱤᱵ ᱯᱮ᱾